हाँ, मतलब रेप किया है कि ना? घर से आने का टाइम तो थोड़ी ना बात कर रहे हैं, वो जंगल का बात कर रहे हैं अभी। नहीं किया है? मेडिकल रिपोर्ट कीजिए। लेकिन उठा के लेके गया। लड़की को उठा के लेके गए थे कि नहीं? उठा के लेके गया ना। कहा जी? हाँ? नहीं बोलेंगे भाई। उठा के लेके गया है ना। बस। क्या अकेले लड़की को देख करके छेड़ेगा? हाँ, सांताल आदिवासी को? हाँ? कहा जी? काटेंगे अभी। हाँ, चलो, चलो, तो प्रधान के पास जमा करेंगे, उसके बाद जो होगा, चलो, चलो। जो होगा। ᱛᱚ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱢᱤᱫᱴᱮᱡ ᱵᱟᱵᱟ ᱦᱚᱲ ᱠᱚ ᱫᱟᱞᱮ ᱠᱟᱱᱟ ᱤᱨᱟᱹ ᱥᱚᱨᱚ᱾ ᱛᱚ ᱱᱤᱭᱟᱹ ᱫᱚ ᱟᱹᱰᱤ ᱵᱟᱹᱲᱤᱡ ᱠᱷᱚᱵᱚᱨ ᱦᱤᱡᱩᱜ ᱠᱟᱱᱟ, ᱡᱟᱦᱟᱸ ᱫᱚ ᱢᱤᱫᱴᱮᱡ ᱯᱮᱭᱟ ᱢᱩᱥᱞᱟᱹ ᱠᱚᱲᱟ ᱛᱮ ᱢᱤᱫᱴᱮᱡ ᱠᱩᱲᱤ ᱦᱚᱲ ᱠᱚ ᱱᱟᱦᱟᱪᱟᱨ ᱫᱮ ᱠᱟᱱᱟ, ᱡᱟᱦᱟᱸ ᱫᱚ ᱟᱵᱚᱨᱮᱱ ᱟᱹᱫᱤᱵᱟᱹᱥᱤ ᱥᱟᱱᱛᱟᱞ ᱦᱚᱯᱚᱱ ᱠᱩᱲᱤ, ᱟᱨ ᱚᱱᱠᱟ ᱠᱚ ᱱᱟᱪᱟᱨ ᱫᱮ ᱠᱟᱱᱟ, ᱡᱟᱦᱟᱸ ᱫᱚ ᱱᱤᱭᱟᱹ ᱜᱷᱚᱴᱚᱱᱟ ᱫᱚ ᱠᱟᱱᱟ ᱜᱳᱯᱤᱠᱟᱱᱫᱟᱨ ᱛᱷᱟᱱᱟ ᱨᱮᱭᱟᱜ, ᱡᱟᱦᱟᱸ ᱫᱚ ᱳᱲᱢᱚ ᱟᱛᱳ, ᱡᱟᱦᱟᱸ ᱫᱚ ᱫᱩᱢᱠᱟ ᱡᱮᱞᱟ ᱨᱮ ᱯᱟᱲᱟᱜ ᱠᱟᱱᱟ᱾ ᱟᱨ ᱱᱤᱭᱟᱹ ᱫᱚ ᱥᱟᱱᱛᱟᱞ ᱥᱚᱢᱟᱡᱽ ᱨᱮ ᱱᱚᱝᱠᱟ ᱢᱤᱫᱴᱮᱡ ᱜᱷᱚᱴᱚᱱᱟ ᱜᱷᱚᱴᱟᱣ ᱠᱟᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱫᱚ ᱵᱚᱱ ᱡᱚᱲᱟᱣ ᱵᱚᱱ ᱛᱟᱦᱮᱱᱟ, ᱟᱨ ᱪᱮᱫ ᱞᱮᱠᱟᱛᱮ ᱜᱷᱚᱴᱚᱱᱟ ᱦᱩᱭ ᱠᱟᱱᱟ ᱯᱩᱨᱟᱹ ᱰᱤᱴᱮᱞᱥ ᱛᱮᱵᱚᱱ ᱜᱟᱞᱢᱟᱨᱟᱜᱼᱟ᱾ ᱛᱚ ᱯᱟᱹᱦᱤᱞ ᱫᱚ ᱱᱤᱭᱟᱹ ᱢᱤᱫᱴᱮᱡ ᱡᱟᱦᱟᱸ ᱵᱚᱱ ᱧᱮᱞ ᱠᱮᱫᱮᱭᱟ, ᱢᱤᱫᱴᱮᱡ ᱵᱟᱵᱟ ᱦᱚᱲ ᱠᱚ ᱡᱟᱦᱟᱸ ᱠᱚ ᱡᱚᱞᱦᱟ ᱵᱟᱵᱟ ᱦᱚᱲ ᱩᱱᱤ ᱠᱚ ᱫᱟᱞ ᱥᱤᱨᱟᱹ ᱥᱚᱨᱚ ᱠᱟᱫᱮᱭᱟ, ᱟᱨ ᱠᱚ ᱠᱩᱞᱤ ᱦᱚᱸᱠᱚ ᱠᱩᱞᱤᱭᱮᱫᱮ ᱠᱟᱱᱟ, ᱡᱟᱦᱟᱸ ᱫᱚ ᱱᱚᱜᱼᱚ ᱱᱚᱝᱠᱟ ᱵᱞᱮᱠᱢᱮᱞ ᱞᱮᱠᱟᱭ ᱠᱟᱹᱢᱤᱭᱮᱫ ᱠᱟᱱᱟ᱾ ᱛᱚ ᱚᱱᱟᱜᱮ ᱯᱩᱨᱟᱹ ᱰᱤᱴᱮᱞᱥ ᱛᱮᱵᱚᱱ ᱜᱟᱞᱢᱟᱨᱟᱜᱼᱟ᱾ ᱟᱨ ᱱᱤᱛᱚᱜ ᱟᱹᱰᱤ ᱵᱟᱹᱲᱤᱡ ᱜᱷᱚᱴᱚᱱᱟ ᱦᱩᱭ ᱠᱟᱱᱟ, ᱡᱟᱦᱟᱸ ᱫᱚ ᱱᱚᱜᱼᱚ ᱱᱚᱝᱠᱟ ᱥᱟᱱᱛᱟᱞ ᱯᱟᱨᱜᱟᱱᱟ ᱥᱮᱫ ᱠᱷᱚᱱ ᱦᱤᱡᱩᱜ ᱠᱟᱱᱟ, ᱟᱨ ᱱᱚᱜᱼᱚ ᱱᱚᱝᱠᱟ ᱠᱚ ᱠᱟᱹᱢᱤᱭᱮᱫᱟ᱾ ᱡᱟᱹᱥᱛᱤ ᱫᱚ ᱱᱚᱝᱠᱟ ᱡᱚᱞᱦᱟ ᱠᱚᱲᱟ ᱟᱵᱚ ᱟᱹᱰᱤ ᱱᱤᱫᱷᱟᱹᱱ ᱠᱚ ᱧᱮᱞᱮᱫ ᱵᱚᱱᱟ, ᱟᱹᱰᱤ ᱱᱟᱪᱟᱨ ᱠᱚ ᱧᱮᱞᱮᱫ ᱵᱚᱱᱟ, ᱟᱵᱚ ᱪᱮᱛᱟᱱ ᱨᱮ ᱟᱹᱰᱤ ᱵᱟᱹᱲᱤᱡ ᱵᱟᱹᱲᱤᱡ ᱠᱚ ᱠᱟᱹᱢᱤᱭᱮᱫᱟ᱾ ᱱᱚᱜᱼᱚ ᱱᱚᱝᱠᱟ ᱟᱵᱚ ᱦᱚᱲ ᱦᱚᱸᱵᱚᱱ ᱫᱟᱞ ᱦᱚᱪᱚᱜ ᱠᱟᱱᱟ, ᱥᱟᱶᱛᱮ ᱟᱵᱚᱨᱮᱱ ᱜᱚᱜᱚ ᱦᱚᱲ ᱠᱚ ᱛᱤᱱᱟᱹᱜ ᱠᱚ ᱛᱟᱵᱚᱱᱟ, ᱠᱩᱲᱤ ᱦᱚᱲ ᱠᱚ, ᱱᱚᱜᱼᱚ ᱱᱚᱝᱠᱟ ᱠᱚ ᱦᱟᱢᱞᱟᱭᱮᱫ ᱠᱚᱣᱟ, ᱱᱚᱜᱼᱚ ᱱᱚᱝᱠᱟ ᱯᱚᱭᱥᱟ ᱴᱟᱠᱟ ᱞᱟᱞᱚᱪ ᱮᱢᱟ ᱠᱚ ᱠᱟᱱᱟ ᱠᱚ, ᱟᱨ ᱱᱚᱜᱼᱚ ᱱᱚᱝᱠᱟ ᱵᱷᱩᱞᱟᱹᱣ ᱠᱟᱛᱮ ᱠᱚ ᱤᱫᱤᱭᱮᱫ ᱠᱚᱣᱟ, ᱜᱟᱡᱟᱲ ᱨᱮᱠᱚ ᱜᱷᱟᱯᱟ ᱜᱷᱟᱯᱮᱫ ᱠᱚᱣᱟ, ᱟᱨ ᱥᱟᱶᱛᱮ ᱱᱚᱜᱼᱚ ᱱᱚᱝᱠᱟ ᱟᱹᱰᱤ ᱵᱟᱹᱲᱤᱡ ᱠᱚ ᱪᱟᱯᱟᱫ ᱜᱤᱰᱤ ᱠᱟᱠᱚ ᱠᱟᱱᱟ, ᱟᱨ ᱱᱚᱜᱼᱚ ᱱᱚᱝᱠᱟ ᱟᱵᱚ ᱠᱚ ᱵᱚᱫᱱᱟᱢ ᱪᱟᱵᱟᱭᱮᱫ ᱵᱚᱱᱟ᱾ ᱛᱚ ᱱᱚᱜᱼᱚ ᱱᱚᱝᱠᱟ ᱟᱹᱰᱤ ᱵᱟᱹᱲᱤᱡ ᱠᱷᱚᱵᱚᱨ ᱦᱤᱡᱩᱜ ᱠᱟᱱᱟ, ᱡᱟᱦᱟᱸ ᱫᱚ ᱫᱩᱢᱠᱟ ᱡᱮᱞᱟ ᱳᱲᱢᱚ ᱟᱛᱳ ᱠᱷᱚᱱ ᱠᱟᱱᱟ, ᱡᱟᱦᱟᱸ ᱫᱚ ᱜᱳᱯᱤᱠᱟᱱᱫᱟᱨ ᱛᱷᱟᱱᱟ ᱵᱷᱤᱛᱨᱤ ᱨᱮ ᱢᱮᱱᱟᱜᱼᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ, ᱟᱨ ᱨᱤᱠᱩᱭᱮᱥᱴ ᱢᱮᱱᱟᱜᱼᱟ ᱱᱤᱭᱟᱹ ᱠᱷᱚᱱ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱛᱚ ᱯᱟᱹᱦᱤᱞ ᱫᱚ ᱚᱱᱟ ᱵᱷᱤᱰᱤᱭᱳ ᱠᱞᱤᱯ ᱤᱧ ᱧᱮᱞ ᱦᱚᱪᱚ ᱢᱮᱱᱟ, ᱛᱚᱵᱮ ᱟᱯᱮ ᱛᱷᱚᱲᱟ ᱵᱚᱦᱩᱛ ᱯᱮ ᱵᱩᱡᱽ ᱫᱟᱲᱮᱭᱟᱜᱼᱟ ᱛᱚᱵᱮ ᱢᱮᱴᱟᱨ ᱪᱮᱫ ᱠᱟᱱᱟ᱾ ᱟᱨ ᱡᱩᱫᱤ ᱵᱟᱯᱮ ᱵᱩᱡᱽ ᱫᱟᱲᱮᱭᱟᱫᱟ, ᱛᱚ ᱢᱩᱪᱟᱹᱫ ᱨᱮ ᱤᱧᱤᱧ ᱞᱟᱹᱭ ᱯᱮᱭᱟ ᱵᱚᱞᱮ ᱱᱤᱭᱟᱹ ᱢᱮᱴᱟᱨ ᱪᱮᱫ ᱞᱮᱠᱟᱛᱮ ᱮᱦᱚᱵ ᱠᱷᱚᱱ ᱢᱩᱪᱟᱹᱫ ᱫᱷᱟᱹᱨᱤᱡ ᱤᱧ ᱞᱟᱹᱭ ᱥᱚᱫᱚᱨ ᱵᱚᱱᱟ, ᱴᱷᱤᱠ ᱜᱮᱭᱟ? ᱛᱚ ᱵᱟᱵᱚᱱ ᱵᱤᱞᱚᱢᱟ, ᱯᱟᱹᱦᱤᱞ ᱫᱚ ᱵᱷᱤᱰᱤᱭᱳ ᱠᱞᱤᱯ ᱵᱚᱱ ᱧᱮᱞ ᱞᱮᱜᱮ, ᱟᱨ ᱟᱵᱚ ᱛᱮᱵᱚᱱ ᱥᱚᱱᱛᱚᱨᱚᱜ ᱡᱮᱢᱚᱱ, ᱟᱨ ᱱᱚᱜᱼᱚ ᱱᱚᱝᱠᱟ ᱟᱵᱚᱨᱮᱱ ᱠᱩᱲᱤ ᱜᱤᱫᱽᱨᱟᱹ ᱠᱚ ᱱᱚᱜᱼᱚ ᱱᱚᱝᱠᱟ ᱠᱚ ᱵᱟᱹᱲᱤᱡ ᱮᱫ ᱠᱚ ᱛᱟᱵᱚᱱᱟ, ᱱᱟᱦᱟᱪᱟᱨᱮᱫ ᱠᱚ ᱛᱟᱵᱚᱱᱟ ᱠᱚ, ᱟᱨ ᱱᱚᱜᱼᱚ ᱱᱚᱝᱠᱟ ᱟᱵᱚ ᱦᱚᱸᱠᱚ ᱵᱚᱱ ᱱᱟᱦᱟᱪᱟᱨ ᱦᱚᱪᱚᱜ ᱠᱟᱱᱟ᱾ ᱛᱚ ᱟᱹᱰᱤ ᱠᱚ ᱫᱟᱵᱟᱣ ᱦᱚᱪᱚ ᱟᱠᱟᱫ ᱠᱚᱣᱟ, ᱟᱵᱚ ᱵᱚᱱ ᱫᱟᱵᱟᱣ ᱦᱚᱪᱚ ᱠᱟᱱᱟ ᱱᱩᱠᱩ ᱡᱩᱞᱦᱟ ᱥᱟᱛᱮ᱾ ᱛᱚ ᱱᱩᱠᱩ ᱵᱟᱵᱚᱱ ᱵᱚᱛᱚᱨ ᱠᱚ ᱡᱮᱢᱚᱱ, ᱟᱨ ᱱᱩᱠᱩ ᱥᱟᱛᱮ ᱟᱢᱱᱟ ᱥᱟᱢᱱᱟ ᱵᱚᱱ ᱴᱚᱠᱚᱨᱚᱜ ᱡᱮᱢᱚᱱ᱾ ᱛᱚ ᱯᱟᱹᱦᱤᱞ ᱫᱚ ᱵᱷᱤᱰᱤᱭᱳ ᱠᱞᱤᱯ ᱵᱚᱱ ᱧᱮᱞ ᱞᱮᱜᱮ, ᱛᱟᱨ ᱵᱟᱫᱮ ᱤᱧᱤᱧ ᱞᱟᱹᱭ ᱟᱵᱚᱱ ᱠᱟᱱ ᱛᱟᱵᱚᱱᱟ᱾ कितना दूर वो भागेगा? तो पकड़ा गया किसको? तुम ही तो पकड़ा है ना? हाँ। एक झप्पड़ मारेंगे। करो भाई। आपका नाम क्या है? सॉरी। सौरभ, कहाँ का? बंगाल। बंगाल। इधर कहाँ आया था? नहीं, इधर का नहीं, बंगाल का। क्या गलती किया? बंगाल का, बंगाल। नहीं, गलती क्या क्या है? वो लड़की का भाई, वो लोग क्या है? तुम भी तो उसके साथ था ना? उसमें शामिल। एक ही साथ में था, एक ही साथ में था। हाँ। तुम लोग गलत किया है। कर रहा था ना? नहीं, गलत, वो कोई सा गलत वाला नहीं, नहीं, छेड़खानी तो कर रहा था ना? नहीं। काम किया है कि नहीं? गलत किया है कि नहीं? नहीं, नहीं, नहीं। गलत नहीं किया है। तब कैसे भाग रहा था? गलत नहीं किया तो भाग क्यों कर रहा था? अच्छा, आप लोग क्या के लिए आए थे इधर? हम लोग रामगढ़ में रहता है भाई। रामगढ़ में। और वो दोनों? वो एक साथ में रहते हैं। लड़की लोग किसका पास था? हाँ? लड़की लोग किसका? वो लोग के पास। तुम भी तो साथ में था ना? एक साथ में था। हाँ, तो तुम बोल रहा कि उसके साथ था, फिर बोल रहा कि हम लोग साथ में था। साथ में था। ᱡᱚᱛᱚ ᱦᱚᱲ ᱟᱞᱚᱯᱮ ᱨᱚᱲᱟ᱾ अच्छा, वो लड़की लोग था, माने वो लड़की लोग माने वो जंगल में काहे के लिए घुसाया था उधर? तो हाँ, वो रहता तब बोलता था ना, तो भाग गया था हमारा। हाँ। तो तुम भी तो उसके साथ था ना? माने लड़की लोग था जिसका पास था, वो लोग को बुलाइए। वो तो भाग गया भाई। तो तुम उसके साथ था कि नहीं था? अच्छा, रामगढ़ में तुम क्या काम करते हैं? वो नारियल बेचते हैं, नारियल। नारियल। थला वाला, स्टील वाला। असली घर कहाँ है? बंगाल। गांव का नाम क्या है? नतुन ममलिकपुर। और वो दोनों का नाम क्या है? एक ही गांव का है, नतुन ममलिकपुर। नाम क्या है उसका? वो दोनों का? रिंकू और राकेश। हाँ, और आपका पिताजी का नाम? गफ्फार। गफ्फार। तो अच्छा। आप लोग उसको मार रहे थे? नहीं भाई। तो? तो क्या कर रहा था? ᱮᱢᱟᱭ ᱵᱚᱱ, ᱮᱢᱟᱭ ᱵᱚᱱ᱾ तो जंगल में क्या कर रहे थे आप लोग? मंगल करने के लिए गया था क्या? आप लोग ऐसे ही उसको घुसाए थे ना? कौन घुसाता है जी ऐसे? करने के लिए गए थे। कुछ बताओ, कम से कम कुछ करने के लिए गए थे ना, कुछ मारने के लिए गए थे ना, कुछ तो होगा ना उसका सिस्टम। पहले से आप लोग बात कर रहे थे उस लड़की के साथ कि? नहीं भाई। तो अचानक ही हुआ था ना? वो ये लोग अचानक किया, क्या मतलब किया था? अकेले लड़की को देख करके आप लोग छेड़ रहे थे ना? नहीं भाई, वो तो अचानक क्या किया ना किया, उसका घर क्या है वो भी नहीं। कैसे पता नहीं है जी? आप लोग साथ में थे, आप लोग। नहीं, हम तीन साथ में था भाई। हाँ। कोई आगे था, कोई पीछे था, ऐसा करके। हाँ, यानी हाँ, तो जंगल में तो साथ में होगा ना? तीन ठो गाड़ी था ना। हाँ, तो साथ में तो जंगल में तुम भी था ना उस वक्त, उस टाइम? नहीं, एक आदमी रहे उधर। अरे, अभी बता रहा है कि साथ में थे और अभी बता रहा है कि नहीं थे, क्या बात कर रहे हैं? तीन आदमी एक साथ में आ रहा था ना। हाँ। वहाँ से, गाँव से। हाँ। एक साथ में वहाँ जा रहा था, वहाँ पे हम एक साथ में काम कर रहा था। पहले बताया कि एक साथ था और अभी बताया कि एक साथ नहीं थे। वो तो हाँ, मतलब रेप किया है कि ना? घर से आने के टाइम तो थोड़ी ना बात कर रहे हैं, वो जंगल का बात कर रहे हैं अभी। नहीं किया। मेडिकल रिपोर्ट कीजिए। मेडिकल रिपोर्ट क्या करेंगे अभी? देख के तो कुछ पता चलेगा, है कि नहीं? क्या रिपोर्ट, मेडिकल का क्या रिपोर्ट देगा? ठीक है, लड़की के पास जाएंगे। कोई मर्डर हो जाएगा तो कोई रिपोर्ट देगा? हाँ, रिपोर्ट देगा? ठीक है। नहीं, नहीं, जो आप बोल रहे हैं ना, वैसा नहीं। अगर अभी जो बोला, हाँ, और फिर चेंज हुआ, अगर वो हाँ, हाँ, नहीं हुआ, वो जैसा आप बोल रहे हैं, जो काम लेकिन उस टाइम जंगल में था कि नहीं था? हाँ, था। था। आप लोग जबरदस्ती घुसाए थे ना? वो बाइक से उतर के गया था, तो उसको छोड़ के भाग गया। सामने जबरदस्ती घुसाया था। या जबरदस्ती आप लोग ठेल के ले गए थे ना? बाइक से एक साथ में आ रहा था। जबरदस्ती आप लोग किए हैं कि नहीं? उसके साथ वो जंगल में कुछ नहीं किया। लेकिन उठा के लेके गए थे। लड़की को उठा के लेके गए थे कि नहीं? उठा के लेके गया ना? कहाँ जी? झूठा नहीं बोलेंगे भाई। उठा के लेके गया है ना? बस। क्या अकेले लड़की को देख करके छोड़ेगा? हाँ? साँताल आदिवासी को? हाँ? कहाँ जी? काटेंगे अभी। हाँ, चलो, चलो, तो प्रधान के पास जमा करेंगे। उसके बाद जो होगा, चलो, चलो। जो होगा देखा जाएगा बाद में। तुमको डंडा, डंडा लेके जाएंगे, डंडा। नहीं तो बात तो बिजली काट रही है। सब संथाल को इतना कमजोर समझा जी। ये एक्टिंग करेगा? एक्टिंग, हाँ? बहुत लगा भाई, कसम से बोल रहे हैं। अरे तुमको तो मारा नहीं है रे, अभी मारेंगे ना, अभी मारना शुरू करेंगे ना। चुप, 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 इतना, इतना। ले गया था, वो भाग गया था। देखो, हमें कुछ नहीं लिया, हम तो पहले आपको पता को बोल रहा था, ऐसा, ऐसा किया। लड़की कहाँ है अभी? लड़की कहाँ है, लड़की? तीन साथ में था भाई। लड़की को खोज के लाइए, आप लड़की मार के कहाँ फेंक दिया क्या? नहीं, वैसे मतलब नहीं ना। ऐसा का बताया? नहीं, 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 लड़की को मार के फेंक दिया क्या? लड़की कहाँ फेंक दिया? ऐसा चोरी करता है। ताला पे डाले है। लड़की कहाँ मार के फेंक दिया? चुप, अल्प जहाँ तोड़ दिया। इसके साथ है, था, वो दोनों कहाँ है अभी? मुसले जे तुम कहानी की देखो, होर। गाड़ी से चला सके, मूड खराब है तो मत जाइए, नहीं तो फिर एक्सीडेंट से मर जाइएगा, फिर हम लोग फंस जाएंगे ना। तो आप सही सही बात बोलिए, क्या नाम है उसका, आपका साथ के तो, हाँ? आपका घर कहाँ है, खास घर? ᱵᱟᱝᱜᱟᱞ᱾ रामगढ़ जा रहा है। रामगढ़। दो नंबर आदमी है आप। नहीं, इसको जबा करना है, इसको जबा करेंगे। लड़की कौन जात का? नहीं, नहीं, इसको जबा करना है। नहीं, इसको जबा करना है। हाँ। नदी में फेंक। नहीं, इसको जबा करना है, चलो, जबा करना है। चलो, इसको मार देंगे, जान से मार देंगे, इसको तोप देंगे इधर। नहीं छोड़ेंगे साला, उसको मारेंगे साला। ᱟᱨᱮ ᱞᱟᱹᱭ ᱢᱮ, ᱡᱚᱛᱚᱭ ᱞᱟᱹᱭᱮᱫ ᱠᱟᱱ ᱜᱮ, ᱛᱟᱦᱮᱸ ᱠᱟᱱ ᱜᱮᱭᱟᱭ᱾ ᱡᱚᱛᱚ ᱢᱟ ᱞᱟᱹᱭᱮᱫ ᱠᱟᱱ᱾ ᱛᱚ ᱜᱟᱛᱮ ᱠᱚ, ᱵᱷᱤᱰᱤᱭᱳ ᱵᱚᱱ ᱧᱮᱞ ᱠᱮᱫ ᱜᱮᱭᱟ, ᱡᱟᱦᱟᱸ ᱫᱚ ᱢᱤᱫᱴᱮᱱ ᱵᱟᱵᱟ ᱦᱚᱲ ᱠᱚ ᱥᱤᱨᱟᱹ ᱥᱚᱨᱚ ᱠᱟᱫᱮᱭᱟ᱾ ᱛᱚ ᱱᱩᱭ ᱫᱚ ᱣᱮᱥᱴ ᱵᱟᱝᱜᱟᱞ ᱨᱮᱱ ᱠᱟᱱᱟ, ᱡᱟᱦᱟᱸ ᱫᱚ ᱯᱮᱭᱟ ᱜᱮᱝ ᱠᱚ ᱛᱟᱦᱮᱸ ᱠᱟᱱᱟ, ᱯᱮ ᱦᱚᱲ ᱠᱚ ᱛᱟᱦᱮᱸ ᱠᱟᱱᱟ᱾ ᱟᱨ ᱯᱮ ᱦᱚᱲ ᱢᱤᱞᱟᱹᱣ ᱠᱟᱛᱮ ᱜᱮ ᱢᱤᱫᱴᱮᱱ ᱠᱩᱲᱤ ᱠᱚ ᱢᱟᱹᱞᱩᱝ ᱞᱮᱫᱮᱭᱟ, ᱡᱟᱦᱟᱸ ᱫᱚ ᱟᱵᱚᱨᱮᱱ ᱟᱹᱫᱤᱵᱟᱹᱥᱤ, ᱡᱟᱦᱟᱸ ᱫᱚ ᱯᱟᱦᱟᱲᱤᱭᱟᱹ ᱠᱩᱲᱤ ᱛᱟᱦᱮᱸ ᱠᱟᱱᱟ᱾ ᱟᱨ ᱱᱩᱭ ᱫᱚ ᱚᱱᱛᱮ ᱵᱟᱝᱜᱟᱞ ᱥᱮᱫ ᱨᱮᱜᱮ ᱠᱚ ᱧᱟᱢ ᱞᱮᱫᱮᱭᱟ ᱟᱨ ᱵᱟᱝᱜᱟᱞ ᱨᱮᱠᱚ ᱯᱟᱴᱟᱣ ᱠᱮᱫᱮᱭᱟ ᱥᱮ ᱠᱚ ᱱᱚᱝᱠᱟ ᱠᱚ ᱵᱷᱩᱞᱟᱹᱣ ᱠᱮᱫᱮᱭᱟ ᱥᱮ ᱯᱚᱭᱥᱟ ᱴᱟᱠᱟ ᱠᱚ ᱮᱢ ᱠᱟᱛᱮ ᱱᱚᱝᱠᱟ ᱞᱟᱞᱚᱪ ᱠᱟᱛᱮ ᱱᱚᱜᱼᱚ ᱱᱚᱝᱠᱟ ᱢᱚᱡᱽ ᱮᱠᱫᱚᱢ ᱫᱩᱞᱟᱹᱲ ᱟᱲᱟᱝ ᱛᱮᱠᱚ ᱱᱚᱝᱠᱟ ᱠᱚ ᱵᱷᱩᱞᱟᱹᱣ ᱠᱮᱫᱮᱭᱟ᱾ ᱟᱨ ᱵᱟᱝᱜᱟᱞ ᱨᱮ ᱵᱟᱠᱚ ᱪᱤᱠᱟ ᱫᱟᱲᱮᱭᱟᱫᱮᱭᱟ᱾ ᱚᱱᱛᱮ ᱫᱚ ᱵᱟᱲᱟᱭ ᱜᱮᱭᱟᱵᱚᱱ ᱵᱟᱝᱜᱟᱞ ᱨᱮ ᱤᱱᱟᱹᱜ ᱦᱟᱭ ᱯᱷᱟᱭ ᱵᱟᱹᱱᱩᱜᱼᱟ ᱥᱮ ᱡᱟᱭᱜᱟ ᱠᱚᱦᱚᱸ ᱜᱟᱡᱟᱲ ᱧᱚᱜ ᱵᱟᱹᱱᱩᱜ ᱤᱠᱷᱟᱹᱛᱮ ᱱᱩᱠᱩ ᱫᱚ ᱠᱚ ᱦᱮᱡ ᱮᱱᱟ ᱥᱟᱱᱛᱟᱞ ᱯᱟᱨᱜᱟᱱᱟ ᱨᱮ, ᱡᱟᱦᱟᱸ ᱫᱚ ᱫᱩᱢᱠᱟ ᱡᱮᱞᱟ ᱜᱳᱯᱤᱠᱟᱱᱫᱚᱨ ᱩᱲᱢᱩ ᱟᱛᱳ ᱨᱮᱠᱚ ᱦᱮᱡ ᱞᱮᱱᱟ᱾ ᱚᱱᱛᱮ ᱫᱚ ᱟᱹᱰᱤ ᱡᱳᱨ ᱜᱟᱡᱟᱲ ᱜᱮ ᱛᱟᱦᱮᱸ ᱠᱟᱱᱟ᱾ ᱛᱚ ᱚᱱᱛᱮ ᱨᱮ ᱩᱱᱤ ᱥᱟᱛᱮ ᱚᱱᱠᱟ ᱵᱟᱹᱲᱤᱡ ᱠᱚ ᱠᱟᱹᱢᱤ ᱠᱚ ᱫᱷᱩᱨᱟᱹᱣ ᱮᱱᱟ᱾ ᱢᱤᱫ ᱢᱤᱫ ᱛᱮᱠᱚ ᱠᱚ ᱮᱦᱚᱵᱚᱜ ᱠᱟᱱ ᱛᱟᱦᱮᱱᱟ᱾ ᱡᱚᱠᱷᱚᱱ ᱜᱮ ᱢᱤᱫᱴᱮᱱ ᱵᱟᱵᱟ ᱦᱚᱲᱮ ᱛᱟᱦᱮᱸ ᱠᱟᱱᱟ, ᱡᱟᱦᱟᱸ ᱫᱚ ᱜᱩᱯᱤᱭᱮᱫ ᱠᱟᱱ ᱛᱟᱦᱮᱱᱟ, ᱜᱟᱹᱭ ᱰᱟᱝᱨᱟ ᱠᱚ ᱜᱩᱯᱤᱭᱮᱫ ᱠᱚ ᱛᱟᱦᱮᱱᱟ, ᱛᱚ ᱩᱱ ᱡᱚᱠᱷᱚᱱ ᱪᱤᱠᱟ ᱪᱚ ᱧᱮᱞ ᱧᱟᱢ ᱠᱮᱫᱮᱭᱟ ᱡᱮ ᱵᱚᱞᱮ ᱜᱩᱛᱤᱜ ᱠᱟᱫᱮ ᱛᱟᱦᱮᱱᱟ ᱠᱚ ᱠᱩᱲᱤ ᱦᱚᱲ᱾ ᱛᱚ ᱩᱱ ᱡᱚᱠᱷᱚᱱ ᱪᱟᱞᱟᱣ ᱠᱟᱛᱮ ᱩᱱᱤ ᱨᱟᱸᱜᱟᱣ ᱜᱮ ᱟᱹᱭᱠᱟᱹᱣ ᱠᱮᱫᱟ᱾ ᱛᱚ ᱩᱱ ᱡᱚᱠᱷᱚᱱ ᱩᱱᱤ ᱫᱟᱞ ᱪᱷᱟᱲᱟᱣ ᱠᱮᱫ ᱠᱚᱣᱟ, ᱴᱷᱤᱠ ᱜᱮᱭᱟ᱾ ᱛᱚ ᱪᱷᱟᱲᱟᱣ ᱠᱮᱫ ᱠᱚᱣᱟ, ᱟᱫᱚ ᱩᱱ ᱡᱚᱠᱷᱚᱱ ᱢᱤᱫᱴᱮᱱ ᱠᱚᱲᱟ ᱦᱚᱲᱮ ᱛᱟᱵᱚᱜ ᱠᱟᱱ ᱛᱟᱦᱮᱱᱟ ᱢᱤᱫᱴᱮᱱ ᱨᱳᱰ ᱟᱲᱮ ᱟᱲᱮ ᱛᱮ᱾ ᱛᱚ ᱩᱱ ᱡᱚᱠᱷᱚᱱ ᱩᱱᱤ ᱠᱚᱲᱟ ᱦᱚᱲ ᱫᱚ ᱤᱱᱟᱹᱜ ᱫᱚ ᱵᱟᱭ ᱡᱟᱱᱠᱟᱨᱤ ᱵᱟᱹᱱᱩᱜ ᱛᱟᱭᱟ, ᱚᱞᱚᱜ ᱯᱟᱲᱦᱟᱜ ᱡᱟᱹᱱᱤᱡ ᱪᱮᱫ ᱪᱚ᱾ ᱟᱫᱚ ᱩᱱᱤ ᱦᱚᱦᱚ ᱟᱫᱮᱭᱟ ᱟᱨ ᱦᱚᱦᱚ ᱠᱟᱛᱮ ᱢᱮᱛᱟᱭ ᱠᱟᱱᱟ, "ᱱᱩᱭ ᱵᱤᱴᱤ ᱠᱩᱲᱤ ᱫᱚ ᱤᱫᱤ ᱛᱚᱨᱟᱭᱮᱢ ᱟᱢ ᱥᱟᱛᱮᱜ ᱜᱮ᱾" ᱛᱚ ᱩᱱᱤ ᱡᱟᱦᱟᱸ ᱯᱟᱦᱟᱲᱤᱭᱟᱹ ᱠᱩᱲᱤ, ᱡᱟᱦᱟᱸ ᱫᱚ ᱟᱵᱚᱨᱮᱱ ᱟᱹᱫᱤᱵᱟᱹᱥᱤ ᱠᱩᱲᱤ, ᱩᱱᱤ ᱤᱫᱤ ᱠᱮᱫᱮᱭᱟ᱾ ᱟᱨ ᱛᱟᱨ ᱵᱟᱫᱮ ᱱᱩᱠᱩ ᱠᱚ ᱫᱟᱹᱲᱮᱫ ᱛᱟᱦᱮᱱᱟ, ᱯᱮᱭᱟ, ᱢᱟᱱᱮ ᱵᱟᱨᱭᱟ ᱜᱟᱹᱰᱤ ᱛᱟᱦᱮᱸ ᱠᱟᱱ ᱛᱟᱠᱚᱣᱟ, ᱢᱤᱫᱴᱮᱡ ᱫᱚ ᱢᱤᱫᱴᱮᱡ ᱫᱮᱡ ᱠᱟᱱ ᱛᱟᱦᱮᱱᱟ ᱟᱨ ᱢᱤᱫᱴᱮᱡ ᱨᱮᱫᱚ ᱵᱟᱨᱭᱟ ᱦᱚᱲ ᱠᱤᱱ ᱫᱮᱡ ᱠᱟᱱ ᱛᱟᱦᱮᱱᱟ᱾ ᱛᱚ ᱡᱚᱠᱷᱚᱱ ᱠᱚ ᱠᱷᱚᱵᱚᱨ ᱠᱚ ᱞᱟᱹᱭ ᱠᱮᱫᱟ ᱵᱚᱞᱮ ᱦᱮᱸ, ᱢᱩᱥᱞᱟᱹ ᱠᱚ ᱦᱮᱡ ᱠᱟᱱᱟ ᱟᱨ ᱱᱚᱜᱼᱚ ᱱᱚᱝᱠᱟ ᱢᱤᱫᱴᱮᱡ ᱠᱩᱲᱤ ᱠᱚ ᱟᱹᱜᱩ ᱠᱟᱫᱮᱭᱟ ᱟᱨ ᱱᱩᱭ ᱥᱟᱛᱮ ᱱᱚᱝᱠᱟ ᱠᱚ ᱠᱟᱹᱢᱤᱭᱮᱫᱟ, ᱥᱟᱶᱛᱮ ᱩᱱᱠᱩ ᱢᱩᱥᱞᱟᱹ ᱥᱟᱶ ᱴᱷᱮᱡ ᱛᱟᱦᱮᱸ ᱠᱟᱱ ᱛᱟᱠᱚᱣᱟ ᱟᱹᱰᱤ ᱟᱭᱢᱟ ᱱᱚᱝᱠᱟ ᱥᱟᱢᱟᱱ, ᱡᱮᱭᱥᱮ ᱫᱚ ᱪᱟᱹᱠᱩ ᱛᱟᱦᱮᱸ ᱠᱟᱱ ᱛᱟᱠᱚᱣᱟ, ᱟᱹᱨᱤ ᱛᱟᱦᱮᱸ ᱠᱟᱱ ᱛᱟᱠᱚᱣᱟ, ᱚᱱᱠᱟᱱ ᱡᱤᱱᱤᱥ ᱛᱟᱦᱮᱸ ᱠᱟᱱ ᱛᱟᱠᱚᱣᱟ᱾ ᱡᱮ ᱵᱚᱞᱮ ᱩᱱᱤ ᱥᱟᱛᱮᱜ ᱠᱚ ᱱᱚᱝᱠᱟ ᱠᱚ ᱵᱟᱹᱲᱤᱡ ᱠᱚ ᱠᱟᱹᱢᱤ ᱠᱮᱭᱟ, ᱠᱟᱹᱢᱤ ᱥᱟᱶᱛᱮ ᱱᱩᱭ ᱥᱟᱛᱮᱜ ᱠᱚ ᱚᱱᱠᱟ ᱜᱚᱡ ᱠᱮᱭᱟ, ᱟᱨ ᱜᱚᱡ ᱠᱟᱛᱮ ᱩᱱᱤ ᱠᱚ ᱚᱠᱟ ᱥᱮᱫ ᱪᱚᱠᱚ ᱚᱱᱠᱟ ᱵᱚᱞᱮ ᱠᱚ ᱟᱹᱠᱷᱨᱤᱧ ᱠᱮᱛᱟᱭᱟ ᱪᱮᱫ ᱠᱚ ᱥᱟᱢᱟᱱ ᱠᱚᱪᱚᱝ᱾ ᱛᱚ ᱱᱚᱜᱼᱚ ᱱᱚᱝᱠᱟ ᱩᱱᱠᱩᱣᱟᱜ ᱴᱟᱨᱜᱮᱴ ᱛᱟᱦᱮᱸ ᱠᱟᱱᱟ᱾ ᱛᱚ ᱚᱱᱟ ᱴᱟᱨᱜᱮᱴ ᱫᱚ ᱵᱤᱯᱷᱚᱞ ᱟᱠᱟᱱ ᱛᱟᱠᱚᱣᱟ, ᱢᱟᱱᱮ ᱵᱟᱝ ᱦᱩᱭ ᱠᱟᱱ ᱛᱟᱠᱚᱣᱟ᱾ ᱛᱚ ᱩᱱᱠᱩ ᱠᱚ ᱞᱟᱹᱭᱟᱫ ᱠᱚᱣᱟ, ᱩᱱᱤ ᱵᱟᱵᱟ ᱦᱚᱲ ᱜᱮᱭ ᱞᱟᱹᱭᱟᱫ ᱠᱚᱣᱟ ᱡᱮ ᱵᱚᱞᱮ ᱯᱷᱟᱞᱱᱟ ᱦᱚᱲ ᱱᱚᱸᱰᱮ ᱠᱚ ᱦᱮᱡ ᱠᱟᱱᱟ ᱟᱨ ᱱᱚᱜᱼᱚ ᱱᱚᱝᱠᱟᱭ ᱫᱟᱠᱚ, ᱱᱩᱭ ᱥᱟᱛᱮᱜ ᱠᱚ ᱵᱟᱹᱲᱤᱡ ᱠᱚ ᱠᱟᱹᱢᱤᱭᱮᱫᱟ᱾ ᱛᱚ ᱩᱱᱠᱩ ᱚᱱᱛᱮ ᱠᱚ ᱪᱟᱞᱟᱜ ᱠᱟᱱ ᱛᱟᱦᱮᱱᱟ, ᱩᱱᱠᱩ ᱠᱚ ᱫᱟᱹᱲᱮᱫ ᱛᱟᱦᱮᱱᱟ ᱡᱟᱦᱟᱸ ᱢᱩᱥᱞᱟᱹ ᱠᱚ ᱯᱮᱭᱟ᱾ ᱛᱚ ᱩᱱ ᱡᱚᱠᱷᱟᱡ ᱚᱱᱟ ᱡᱟᱦᱟᱸ ᱢᱤᱫᱴᱮᱡ ᱤᱭᱟᱹ ᱛᱟᱦᱮᱸ ᱠᱟᱱᱟ, ᱢᱩᱸᱰᱷᱟᱹᱜ ᱞᱮᱠᱟ ᱛᱟᱦᱮᱸ ᱠᱟᱱᱟ, ᱩᱱ ᱡᱚᱠᱷᱟᱡ ᱠᱚ ᱜᱟᱸᱰᱮᱭᱟᱜ ᱠᱚᱣᱟ᱾ ᱛᱚ ᱜᱟᱸᱰᱮ ᱡᱚᱠᱷᱟᱡ ᱡᱟᱦᱟᱸ ᱢᱤᱫᱴᱮᱡ ᱛᱟᱦᱮᱸ ᱠᱟᱱ ᱢᱚᱴᱚᱨ ᱥᱟᱭᱠᱮᱞ ᱨᱮ ᱫᱮᱡ ᱠᱟᱱ ᱛᱟᱦᱮᱸ, ᱩᱱᱤ ᱡᱩᱞᱦᱟ ᱠᱚᱲᱟ, ᱩᱱᱤ ᱫᱚ ᱫᱟᱹᱲ ᱛᱟᱵ ᱠᱮᱫᱟ, ᱢᱟᱱᱮ ᱥᱯᱤᱰ ᱛᱟᱵ ᱠᱮᱫᱟᱭ, ᱩᱱᱤ ᱫᱚ ᱵᱟᱭ ᱛᱤᱸᱜᱩ ᱵᱟᱲᱟ ᱞᱮᱱᱟ ᱟᱨ ᱮ ᱨᱤᱜᱫᱟᱹ ᱛᱟᱵ ᱮᱱᱟ᱾ ᱛᱚ ᱛᱟᱠᱮ ᱩᱱᱠᱩ ᱵᱟᱨ ᱦᱚᱲ ᱠᱤᱱ ᱛᱟᱦᱮᱸ ᱠᱟᱱ, ᱡᱟᱦᱟᱸ ᱛᱟᱭᱚᱢ ᱠᱟᱱ ᱛᱟᱦᱮᱱ ᱠᱤᱱ, ᱛᱚ ᱩᱱᱠᱤᱱ ᱫᱚᱠᱤᱱ ᱵᱟᱹᱠᱤᱱ ᱛᱟᱵ ᱫᱟᱲᱮᱭᱟᱜ ᱛᱮ, ᱛᱚ ᱚᱸᱰᱮ ᱠᱤᱱ ᱛᱤᱸᱜᱩ ᱠᱮᱫᱟ ᱟᱨ ᱛᱤᱸᱜᱩ ᱠᱟᱛᱮ ᱠᱚ ᱥᱟᱵ ᱠᱮᱫ ᱠᱤᱱᱟ ᱟᱨ ᱥᱟᱵ ᱠᱟᱛᱮ ᱠᱚ ᱢᱤᱫᱴᱮᱡ ᱫᱚᱠᱚ ᱯᱟᱹᱥᱠᱩᱡ ᱫᱚᱠᱚ ᱯᱟᱹᱥᱠᱩᱡ ᱠᱮᱫᱮᱭᱟ ᱫᱟᱜ ᱥᱮᱫ ᱢᱮᱱᱛᱮ, ᱚᱱᱠᱟᱭ ᱢᱮᱱ ᱠᱮᱫᱟ ᱡᱮ ᱵᱚᱞᱮ ᱦᱮᱸ ᱫᱟᱜ ᱥᱮᱫ ᱪᱟᱞᱟᱣ ᱞᱮᱱ ᱜᱮ, ᱚᱱᱠᱟ ᱢᱮᱱᱛᱮ ᱫᱟᱹᱲ ᱠᱮᱫᱟ᱾ ᱟᱨ ᱱᱩᱭ ᱡᱟᱦᱟᱸᱭ ᱠᱚ ᱫᱟᱞ ᱥᱤᱨᱟᱹ ᱥᱚᱨᱚ ᱠᱟᱛᱮ ᱧᱮᱞ ᱠᱮᱫᱮ ᱵᱚᱱ, ᱩᱱᱤ ᱫᱚᱠᱚ ᱥᱟᱵ ᱠᱮᱫᱮᱭᱟ ᱟᱨ ᱚᱱᱠᱟ ᱠᱚ ᱠᱩᱞᱤ ᱟᱠᱵᱟᱠᱟᱣ ᱠᱮᱫᱮᱭᱟ ᱟᱨ ᱠᱩᱞᱤ ᱠᱟᱛᱮ ᱱᱚᱝᱠᱟ ᱞᱟᱹᱭᱫᱟ, ᱦᱮᱸ ᱟᱞᱮ ᱫᱚ ᱣᱮᱥᱴ ᱵᱮᱝᱜᱟᱞ ᱨᱮᱱ ᱠᱟᱱᱟᱞᱮ ᱟᱨ ᱱᱩᱭ ᱫᱚ ᱱᱚᱝᱠᱟ ᱠᱟᱛᱮ ᱞᱮ ᱟᱹᱜᱩ ᱞᱮᱫᱮᱭᱟ᱾ ᱛᱚ ᱱᱚᱜᱼᱚ ᱱᱚᱝᱠᱟ ᱠᱷᱚᱵᱚᱨ ᱦᱤᱡᱩᱜ ᱠᱟᱱᱟ᱾ ᱟᱨ ᱡᱟᱦᱟᱸᱭ ᱠᱩᱲᱤ ᱠᱚ ᱵᱟᱠᱚ ᱤᱫᱤ ᱠᱮᱫᱮᱭᱟ, ᱡᱟᱦᱟᱸ ᱮᱦᱚᱵ ᱛᱮ ᱚᱸᱰᱮ ᱡᱟᱦᱟᱸ ᱢᱤᱫᱴᱮᱡ ᱵᱟᱵᱟ ᱦᱚᱲᱮ ᱛᱤᱸᱜᱩ ᱠᱮᱫᱮᱭᱟ ᱟᱨ ᱤᱫᱤ ᱠᱮᱫᱮ ᱢᱤᱫᱴᱮᱡ ᱠᱩᱲᱤ ᱦᱚᱲ, ᱛᱚ ᱩᱱᱤ ᱦᱚᱸ ᱵᱟᱭ ᱵᱟᱲᱟᱭ ᱠᱟᱱ ᱛᱟᱦᱮᱱᱟ᱾ ᱟᱨ ᱩᱱᱤ ᱵᱟᱠᱷᱟᱡ ᱫᱚ ᱪᱤᱠᱟᱢ ᱥᱟᱹᱵᱩᱛᱟ? ᱛᱚ ᱚᱱᱟ ᱤᱭᱠᱷᱟᱹᱛᱮ ᱠᱩᱲᱤ ᱦᱚᱲ ᱵᱟᱭ ᱛᱟᱦᱮᱸ ᱠᱟᱱᱛᱮ ᱯᱩᱨᱟᱹ ᱢᱚᱡᱽ ᱛᱮ ᱥᱟᱹᱵᱩᱛ ᱵᱟᱝ ᱦᱩᱭ ᱞᱮᱱᱟ᱾ ᱟᱨ ᱡᱟᱦᱟᱸᱭ ᱵᱚᱱ ᱧᱮᱞ ᱠᱮᱫᱮᱭᱟ ᱢᱤᱫᱴᱮᱡ ᱵᱟᱵᱟ ᱦᱚᱲ, ᱩᱱᱤ ᱦᱚᱸ ᱢᱚᱴᱚᱨ ᱥᱟᱭᱠᱮᱞ ᱛᱮ ᱪᱟᱞᱟᱣ ᱡᱚᱝ ᱮᱱᱟ᱾ ᱛᱚ ᱱᱚᱜᱼᱚ ᱱᱚᱝᱠᱟ, ᱟᱨ ᱵᱟᱠᱷᱟᱡ ᱱᱩᱭ ᱩᱯᱚᱨ ᱨᱮ ᱠᱮᱥ ᱠᱚᱦᱚᱸ ᱦᱩᱭ ᱵᱟᱲᱟ ᱠᱚᱜᱼᱟ ᱱᱩᱠᱩ ᱡᱩᱞᱦᱟ ᱨᱮ ᱡᱚᱛᱚ ᱨᱮᱜᱮ᱾ ᱟᱫᱚ ᱱᱩᱭ ᱦᱚᱸᱭ ᱞᱟᱹᱭ ᱵᱟᱲᱟ ᱠᱮᱫᱟ, ᱟᱨ ᱩᱱᱤ ᱠᱩᱲᱤ ᱦᱚᱲ ᱦᱚᱸ ᱥᱟᱹᱵᱩᱛ ᱵᱟᱭ ᱛᱟᱦᱮᱸ ᱠᱟᱱᱛᱮ ᱪᱮᱫ ᱦᱚᱸ ᱵᱟᱠᱚ ᱪᱮᱠᱟ ᱫᱟᱲᱮᱭᱟᱫᱟ᱾ ᱛᱚ ᱮᱱᱦᱚᱸ ᱱᱚᱜᱼᱚ ᱱᱚᱝᱠᱟ ᱡᱟᱜᱽᱨᱩᱠ ᱵᱚᱱ ᱛᱮᱵᱚᱱ, ᱩᱱᱤ ᱠᱩᱲᱤ ᱦᱚᱲᱟᱜ ᱵᱷᱟᱞᱮ ᱱᱟᱥᱤᱵ ᱛᱟᱦᱮᱸ ᱠᱟᱱ ᱛᱟᱭ ᱛᱮ ᱱᱚᱜᱼᱚᱭ ᱵᱟᱧᱪᱟᱣ ᱮᱱᱟ᱾ ᱟᱨ ᱵᱟᱠᱷᱟᱡ ᱟᱹᱰᱤ ᱱᱚᱝᱠᱟ ᱟᱹᱰᱤ ᱠᱚᱢ ᱠᱚ ᱵᱟᱧᱪᱟᱣ ᱵᱟᱲᱟᱣ ᱠᱟᱱᱟ ᱡᱟᱦᱟᱸ ᱫᱚ ᱡᱚᱞᱦᱟ ᱠᱚᱣᱟᱜ ᱦᱟᱛ ᱨᱮ᱾ ᱛᱚ ᱱᱚᱜᱼᱚ ᱱᱚᱝᱠᱟ ᱟᱹᱰᱤ ᱵᱟᱹᱲᱤᱡ ᱠᱷᱚᱵᱚᱨ ᱦᱤᱡᱩᱜ ᱠᱟᱱᱟ, ᱡᱟᱦᱟᱸ ᱫᱚ ᱫᱩᱢᱠᱟ ᱡᱮᱞᱟ ᱨᱮᱠᱚ ᱱᱚᱝᱠᱟ ᱠᱚ ᱠᱟᱸᱰ ᱦᱚᱴᱚ ᱠᱟᱜ ᱠᱟᱱ ᱛᱟᱦᱮᱱᱟ, ᱡᱟᱦᱟᱸ ᱫᱚ ᱣᱮᱥᱴ ᱵᱮᱝᱜᱟᱞ ᱠᱚ ᱦᱮᱡ ᱠᱟᱛᱮ᱾ ᱛᱚ ᱱᱚᱝᱠᱟ ᱧᱮᱞ ᱛᱟᱠᱚ ᱯᱮ, ᱡᱚᱞᱦᱟᱣᱟᱜ ᱯᱟᱣᱟᱨ ᱧᱮᱞ ᱛᱟᱠᱚ ᱯᱮ, ᱟᱨ ᱱᱚᱜᱼᱚ ᱱᱚᱝᱠᱟ ᱟᱵᱚ ᱵᱚᱱ ᱛᱟᱭᱚᱢᱚᱜ ᱠᱟᱱᱟ᱾ ᱛᱚ ᱟᱵᱚ ᱦᱚᱸᱵᱚᱱ ᱥᱮᱪᱮᱫᱚᱜ ᱢᱟ ᱡᱮᱢᱚᱱ, ᱟᱨ ᱱᱤᱭᱟᱹ ᱵᱷᱤᱰᱤᱭᱳ ᱵᱮᱱᱟᱣ ᱨᱮᱭᱟᱜ ᱱᱤᱭᱟᱹ ᱢᱚᱠᱥᱚᱫ ᱫᱚ ᱱᱤᱭᱟᱹ ᱠᱟᱱ ᱛᱤᱧ ᱜᱮᱭᱟ ᱡᱮ ᱵᱚᱞᱮ ᱡᱟᱹᱥᱛᱤ ᱠᱮ ᱡᱟᱹᱥᱛᱤ ᱟᱵᱚ ᱵᱚᱱ ᱪᱤᱨᱜᱟᱹᱞᱚᱜ ᱢᱟ ᱟᱨ ᱵᱚᱱ ᱮᱵᱷᱮᱱᱚᱜ ᱢᱟ, ᱟᱨ ᱱᱩᱠᱩ ᱠᱷᱚᱡ ᱵᱟᱵᱚᱱ ᱱᱚᱝᱠᱟ ᱵᱚᱱ ᱚᱛᱛᱟᱪᱟᱨ ᱦᱚᱪᱚᱜ ᱢᱟ᱾ ᱱᱤᱭᱟᱹ ᱜᱮ ᱤᱧᱟᱹᱜ᱾ ᱛᱚᱵᱮ ᱟᱯᱮᱭᱟᱜ ᱨᱟᱭ ᱪᱮᱫ ᱠᱟᱱᱟ, ᱟᱯᱮ ᱱᱤᱭᱟᱹ ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ, ᱴᱷᱤᱠ ᱜᱮᱭᱟ? ᱛᱚ ᱢᱟ ᱛᱚᱵᱮ ᱡᱚᱛᱚ ᱜᱮ ᱡᱚᱦᱟᱨ᱾ ᱟᱹᱰᱤ ᱫᱩᱠ ᱜᱮ ᱟᱹᱭᱠᱟᱹᱜ ᱠᱟᱱᱟ ᱱᱤᱭᱟᱹ ᱠᱚ ᱠᱷᱚᱵᱚᱨ᱾